ᱢᱩᱰ ᱠᱚ ᱵᱮᱥ ᱵᱟᱹᱱᱩᱜ ᱛᱟᱹᱞᱤᱧᱟ, ᱚᱱᱟ ᱠᱷᱟᱹᱛᱤᱨ ᱵᱷᱤᱰᱤᱭᱳ ᱵᱟᱹᱞᱤᱧ ᱫᱟᱲᱮᱭᱟᱜ ᱠᱟᱱᱟᱞᱤᱧ᱾ ᱮᱠᱪᱩᱭᱮᱞᱤ ᱟᱞᱮ ᱚᱲᱟᱜ ᱨᱮ ᱠᱟᱹᱴᱤᱡ ᱯᱨᱚᱵᱞᱮᱢ ᱦᱩᱭ ᱠᱟᱱᱟ, ᱚᱱᱟ ᱠᱷᱟᱹᱛᱤᱨ ᱛᱮ ᱦᱚᱞᱟ ᱦᱚᱸ ᱵᱷᱤᱰᱤᱭᱳ ᱵᱟᱝ ᱟᱲᱟᱜ ᱟᱠᱟᱫ ᱞᱤᱧ᱾ ᱦᱮᱞᱳ, ᱜᱩᱰ ᱢᱚᱨᱱᱤᱝ ᱥᱟᱱᱟᱢ ᱠᱚᱜᱮ᱾ ᱟᱨ ᱡᱷᱚᱛᱚ ᱪᱮᱫ ᱞᱮᱠᱟ ᱢᱮᱱᱟᱜ ᱯᱮᱭᱟ? ᱟᱥᱟᱭᱮᱫ ᱞᱤᱧ ᱡᱷᱚᱛᱚ ᱦᱚᱲ ᱵᱮᱥ ᱨᱮ ᱱᱟᱯᱟᱭ ᱛᱮᱜᱮ ᱢᱮᱱᱟᱜ ᱯᱮᱭᱟ᱾ ᱟᱨ ᱧᱮᱞ ᱫᱟᱲᱮᱭᱟᱜ ᱠᱟᱱᱟ ᱯᱮ, ᱱᱤᱛᱚᱜ ᱫᱚ ᱠᱟᱹᱴᱤᱡ ᱩᱰᱩᱠ ᱠᱟᱱᱟᱞᱤᱧ, ᱠᱟᱹᱴᱤᱡ ᱪᱩᱞᱩᱝ ᱪᱟᱞᱟᱜ ᱟᱹᱞᱤᱧ ᱢᱟᱨᱠᱮᱴ ᱥᱮᱱ᱾ ᱥᱳᱱᱟ ᱫᱚ ᱱᱤᱛᱚᱜ ᱜᱟᱹᱰᱤ ᱟᱹᱣᱨᱤ ᱩᱰᱩᱠᱟᱭ, ᱛᱚ ᱚᱱᱟᱜᱮ ᱛᱟᱺᱜᱤ ᱠᱟᱹᱧ ᱛᱤᱨᱮ ᱩᱰᱩᱠᱚᱜᱼᱟᱭ᱾ ᱟᱨ ᱯᱩᱨᱟᱹ ᱥᱤᱛᱩᱝ ᱦᱤᱡᱩᱜ ᱠᱟᱱᱟ, 8ᱴᱟ ᱵᱟᱡᱟᱣᱮᱱᱟ, ᱱᱤᱛ ᱨᱮᱜᱮ ᱥᱤᱛᱩᱝ ᱯᱩᱨᱟᱹ᱾ ᱦᱟᱯᱮ ᱫᱮᱠᱷᱟᱭ ᱯᱮ ᱤᱧ ᱪᱤᱠᱟᱹᱭᱮᱫᱼᱟᱭ᱾ ᱮᱭ ᱡᱮ ᱰᱮᱞᱤ ᱰᱤᱭᱩᱴᱤ ᱛᱟᱭ᱾ ᱦᱮᱸ, ᱛᱮᱦᱮᱧ ᱫᱚ ᱟᱹᱰᱤ ᱞᱚᱜᱚᱱ ᱜᱮ ᱦᱩᱭᱮᱱ ᱛᱟᱭᱟ, ᱵᱟᱝᱠᱷᱟᱱ ᱢᱟᱱᱮ ᱱᱚᱣᱟ ᱠᱤᱠ ᱠᱤᱠ ᱛᱮᱜᱮ ᱞᱟᱸᱜᱟ ᱪᱟᱵᱟᱜ ᱜᱮᱭᱟᱭ᱾ ᱪᱚᱞᱚ ᱛᱚᱵᱮ ᱱᱤᱛᱚᱜ ᱪᱟᱞᱟᱜ ᱞᱟᱹᱜᱤᱫ ᱞᱤᱧ ᱢᱟᱨᱠᱮᱴ ᱥᱮᱱ᱾ ᱜᱩᱰ ᱢᱚᱨᱱᱤᱝ ᱵᱚᱞᱚ᱾ ᱜᱩᱰ ᱢᱚᱨᱱᱤᱝ, ᱥᱟᱹᱜᱩᱱ ᱥᱮᱛᱟᱜ, ᱥᱟᱹᱜᱩᱱ ᱡᱚᱦᱟᱨ ᱥᱟᱱᱟᱢ ᱠᱚᱜᱮ᱾ ᱱᱚᱣᱟ ᱫᱚ ᱪᱮᱫ? ᱮᱢᱚᱱ ᱢᱚᱱᱮ ᱦᱩᱭᱩᱜ ᱠᱟᱱᱟ ᱡᱮᱱᱚ ᱵᱟᱛᱷᱨᱩᱢ ᱵᱟᱝ ᱪᱟᱞᱟᱣ ᱠᱟᱱᱟᱢ ᱛᱮᱦᱮᱧ᱾ ᱦᱮᱸ, ᱵᱟᱛᱷᱨᱩᱢ ᱫᱚ ᱪᱟᱞᱟᱣ ᱟᱠᱟᱱᱟᱹᱧ᱾ ᱛᱚ ᱵᱮᱥ ᱞᱮᱠᱟ ᱞᱟᱹᱭ ᱢᱮ᱾ ᱢᱚᱱᱮ ᱠᱚ ᱵᱮᱥ ᱵᱟᱹᱪᱩᱜ ᱛᱚ, ᱟᱨ ᱪᱮᱫ ᱞᱟᱹᱭ? ᱦᱳᱭ, ᱢᱚᱱᱮ ᱠᱚ ᱠᱟᱹᱴᱤᱡ ᱵᱮᱥ ᱵᱟᱹᱱᱩᱜ ᱛᱟᱹᱞᱤᱧᱟ, ᱚᱱᱟ ᱠᱷᱟᱹᱛᱤᱨ ᱵᱷᱤᱰᱤᱭᱳ ᱦᱚᱞᱟ ᱵᱟᱝ ᱥᱩᱴ ᱫᱟᱲᱮ ᱠᱟᱱᱟᱞᱤᱧ, ᱦᱚᱞᱟ ᱦᱚᱸ ᱵᱷᱤᱰᱤᱭᱳ ᱵᱟᱹᱞᱤᱧ ᱟᱲᱟᱜ ᱟᱠᱟᱫ ᱞᱤᱧ᱾ ᱛᱚ ᱪᱚᱞᱚ ᱱᱤᱛᱚᱜ ᱪᱟᱞᱟᱜ ᱞᱟᱹᱜᱤᱫ, ᱪᱚᱞᱚ ᱥᱴᱟᱨᱴ᱾ ᱱᱤᱛᱚᱜ ᱥᱴᱟᱨᱴ ᱦᱩᱭ ᱠᱮᱜᱼᱟ ᱞᱤᱧ᱾ ᱪᱚᱞᱚ ᱛᱚᱵᱮ ᱯᱩᱨᱟᱹ ᱥᱮᱴᱮᱨ ᱠᱟᱛᱮ ᱛᱟᱨᱯᱚᱨ ᱫᱮᱠᱷᱟᱭ ᱯᱮᱭᱟᱹᱧ᱾ ᱧᱮᱞ ᱫᱟᱲᱮᱭᱟᱜ ᱠᱟᱱᱟ ᱯᱮ ᱱᱤᱛᱚᱜ ᱚᱲᱟᱜ ᱨᱮ ᱨᱩᱣᱟᱹᱲ ᱦᱩᱭᱱᱟ᱾ ᱟᱨ ᱢᱟᱨᱠᱮᱴ ᱪᱟᱞᱟᱣ ᱠᱟᱛᱮ ᱵᱷᱟᱹᱵᱤ ᱞᱮᱭᱟ ᱞᱤᱧ ᱵᱷᱤᱰᱤᱭᱳ ᱟᱹᱞᱤᱧ, ᱠᱤᱱᱛᱩ ᱢᱩᱰ ᱠᱚ ᱵᱮᱥ ᱵᱟᱹᱱᱩᱜ ᱛᱟᱹᱞᱤᱧᱟ, ᱚᱱᱟ ᱠᱷᱟᱹᱛᱤᱨ ᱵᱷᱤᱰᱤᱭᱳ ᱵᱟᱹᱞᱤᱧ ᱫᱟᱲᱮᱭᱟᱜ ᱠᱟᱱᱟᱞᱤᱧ᱾ ᱮᱠᱪᱩᱭᱮᱞᱤ ᱟᱞᱮ ᱚᱲᱟᱜ ᱨᱮ ᱠᱟᱹᱴᱤᱡ ᱯᱨᱚᱵᱞᱮᱢ ᱦᱩᱭ ᱠᱟᱱᱟ, ᱚᱱᱟ ᱠᱷᱟᱹᱛᱤᱨ ᱛᱮ ᱦᱚᱞᱟ ᱦᱚᱸ ᱵᱷᱤᱰᱤᱭᱳ ᱵᱟᱝ ᱟᱲᱟᱜ ᱟᱠᱟᱫ ᱞᱤᱧ᱾ ᱛᱚ ᱵᱟᱰᱟᱭ ᱜᱤᱧ ᱟᱹᱰᱤ ᱜᱟᱱ ᱦᱚᱲ ᱛᱟᱺᱜᱤ ᱨᱮ ᱛᱟᱦᱮᱱᱟᱯᱮ ᱡᱮ ᱚᱠᱟᱭ ᱱᱟᱠᱤᱱ, ᱚᱱᱟ ᱠᱷᱟᱹᱛᱤᱨ ᱜᱮ ᱱᱚᱣᱟ ᱛᱮᱦᱮᱧᱟᱜ ᱫᱚ ᱥᱮᱛᱟᱜ ᱠᱷᱚᱱ ᱵᱮᱨᱮᱫ ᱠᱟᱛᱮ ᱥᱩᱴ ᱦᱩᱭᱩᱜ ᱠᱟᱱᱟ᱾ ᱮᱠᱪᱩᱭᱮᱞᱤ ᱟᱞᱮ ᱚᱲᱟᱜ ᱨᱮ ᱡᱮ ᱯᱨᱚᱵᱞᱮᱢᱴᱟ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱤᱧ ᱡᱮ ᱟᱡᱽᱱᱟᱨᱤᱧ ᱢᱮᱱᱟᱭᱟ, ᱱᱤᱡᱚ ᱟᱡᱽᱱᱟᱨᱤ, ᱛᱚ ᱩᱱᱤ ᱦᱟᱡᱵᱮᱱᱰ, ᱢᱟᱱᱮ ᱤᱧᱤᱡ ᱦᱚᱧᱦᱟᱨᱤᱧ ᱦᱩᱭᱩᱜᱼᱟ, ᱛᱚ ᱩᱱᱤ ᱫᱚ ᱠᱟᱹᱴᱤᱡ ᱚᱥᱩᱥᱛᱷᱚ ᱜᱮᱭᱟᱭ᱾ ᱟᱫᱚ ᱚᱥᱩᱥᱛᱷᱚ ᱜᱮᱭᱟᱭ, ᱚᱱᱟ ᱠᱷᱟᱹᱛᱤᱨ ᱠᱟᱹᱴᱤᱡ ᱚᱸᱰᱮ ᱜᱮ ᱪᱟᱞᱟᱣ ᱵᱟᱲᱟ ᱦᱩᱭᱩᱜ ᱠᱟᱱ ᱛᱟᱞᱮᱭᱟ, ᱚᱸᱰᱮ ᱜᱮ ᱪᱟᱞᱟᱜ ᱠᱟᱱᱟᱞᱮ᱾ ᱛᱚ ᱚᱱᱠᱟ ᱥᱩᱴᱤᱝ ᱨᱮᱱᱟᱜ ᱴᱟᱭᱤᱢ ᱵᱟᱹᱞᱤᱧ ᱧᱟᱢᱮᱫᱼᱟ ᱞᱤᱧ, ᱟᱨ ᱢᱩᱰ ᱦᱚᱸ ᱟᱹᱰᱤ ᱠᱷᱟᱨᱟᱯ ᱜᱮᱛᱟᱞᱤᱧᱟ᱾ ᱥᱳᱱᱟ ᱢᱟ ᱮᱠᱫᱚᱢ ᱢᱩᱰ ᱠᱷᱟᱨᱟᱯ, ᱤᱧᱟᱹᱜ ᱦᱚᱸ ᱢᱩᱰ ᱠᱷᱟᱨᱟᱯ᱾ ᱢᱟᱱᱮ ᱵᱮᱥ ᱵᱟᱹᱞᱤᱧ ᱵᱩᱡᱷᱟᱹᱣᱮᱫᱼᱟ ᱞᱤᱧ ᱱᱤᱛᱚᱜ ᱫᱚ ᱵᱷᱤᱰᱤᱭᱳ ᱠᱚᱨᱟᱣ ᱞᱟᱹᱜᱤᱫ᱾ ᱛᱚ ᱚᱱᱟ ᱠᱷᱟᱹᱛᱤᱨ ᱱᱤᱛᱚᱜ ᱢᱟᱨᱠᱮᱴ ᱦᱩᱭ ᱠᱟᱛᱮ ᱚᱸᱰᱮ ᱠᱟᱹᱴᱤᱡ ᱪᱩᱞᱩᱝ ᱪᱟᱞᱟᱣ ᱠᱟᱛᱮ ᱧᱮᱞ ᱟᱹᱜᱩ ᱠᱮᱫᱼᱟ ᱞᱤᱧ᱾ ᱛᱚ ᱱᱤᱛᱚᱜ ᱫᱚ ᱠᱟᱹᱴᱤᱡ ᱵᱮᱥ ᱵᱟᱲᱟᱭ ᱜᱮᱭᱟ, ᱚᱱᱟ ᱠᱷᱟᱹᱛᱤᱨ ᱪᱚᱞᱚ ᱴᱷᱤᱠ ᱜᱮᱭᱟ, ᱱᱚᱣᱟᱴᱟᱜ ᱦᱚᱸ ᱟᱯᱮ ᱥᱟᱶᱛᱮ ᱥᱮᱭᱟᱨ ᱞᱮᱜᱤᱧ᱾ ᱟᱨ ᱱᱤᱛᱚᱜ ᱫᱚ ᱟᱹᱰᱤ ᱜᱟᱱ ᱠᱟᱹᱢᱤ ᱢᱮᱱᱟᱜ ᱛᱤᱧᱟ᱾ ᱱᱤᱛᱚᱜ ᱥᱚᱵᱽᱡᱤ ᱠᱚ ᱟᱹᱜᱩ ᱠᱟᱜ ᱟᱹᱧ, ᱚᱱᱟ ᱥᱚᱵᱽᱡᱤ ᱠᱚ ᱠᱟᱹᱴᱤᱡ ᱯᱷᱨᱤᱡᱽ ᱠᱚᱨᱮ ᱥᱟᱢᱵᱟᱭᱤᱧ᱾ ᱟᱨ ᱪᱚᱸᱫᱟ ᱵᱟᱲᱟ ᱛᱚ ᱦᱩᱭᱩᱜ ᱛᱤᱧᱟ᱾ ᱥᱳᱱᱟ ᱫᱚ ᱠᱟᱹᱴᱤᱡ ᱪᱩᱞᱩᱝ ᱪᱟᱞᱟᱣ ᱠᱟᱱᱟ, ᱟᱨ ᱠᱟᱹᱴᱤᱡ ᱪᱩᱞᱩᱝ ᱵᱟᱦᱟᱨ ᱥᱮᱱ ᱢᱤᱫᱴᱟᱝ ᱠᱟᱹᱢᱤ ᱢᱮᱱᱟᱜᱼᱟ᱾ ᱠᱟᱹᱢᱤ ᱢᱟᱱᱮ ᱪᱮᱫ ᱞᱟᱹᱭᱟᱹᱧ, ᱴᱚᱠ ᱫᱚᱦᱤ ᱟᱨᱠᱤ, ᱴᱚᱠ ᱫᱚᱦᱤ ᱟᱹᱜᱩ ᱦᱤᱲᱤᱧ ᱠᱮᱜ ᱟᱹᱧ᱾ ᱮᱠᱪᱩᱭᱮᱞᱤ ᱟᱹᱰᱤ ᱫᱤᱱ ᱠᱷᱚᱱ ᱵᱷᱟᱹᱵᱤᱭᱟᱹᱧ, ᱩᱵ ᱟᱹᱰᱤ ᱜᱟᱱ ᱧᱩᱨᱩᱜ ᱠᱟᱱᱟ, ᱚᱱᱟ ᱠᱷᱟᱹᱛᱤᱨ ᱚᱱᱟ ᱴᱚᱠ ᱫᱚᱦᱤ ᱟᱨ ᱢᱟᱱᱮ ᱵᱤᱞᱤ ᱨᱮᱱᱟᱜ ᱡᱮ ᱚᱱᱟ ᱥᱟᱫᱟ ᱡᱤᱱᱤᱥᱴᱟ ᱢᱮᱱᱟᱜᱼᱟ, ᱚᱱᱟ ᱢᱮᱥᱟ ᱠᱟᱛᱮ ᱞᱟᱜᱟᱭᱟᱹᱧ ᱩᱵ ᱨᱮ᱾ ᱛᱚ ᱴᱚᱠ ᱫᱚᱦᱤ ᱟᱹᱜᱩ ᱫᱚ ᱦᱤᱲᱤᱧ ᱟᱠᱟᱫᱟᱹᱧ, ᱚᱱᱟᱜᱮ ᱱᱤᱛᱚᱜ ᱵᱷᱮᱡᱟ ᱠᱟᱫᱮᱭᱟᱹᱧ ᱥᱳᱱᱟ᱾ ᱟᱫᱚ ᱪᱟᱞᱟᱣ ᱠᱟᱱᱟᱧ ᱴᱚᱠ ᱫᱚᱦᱤ ᱟᱹᱜᱩ, ᱚᱱᱟ ᱟᱹᱜᱩ ᱞᱮᱠᱷᱟᱱ ᱞᱟᱜᱟᱭᱟᱹᱧ ᱦᱟᱸᱜ᱾ ᱛᱮᱦᱮᱧ ᱟᱹᱰᱤ ᱜᱟᱱ ᱠᱟᱹᱢᱤ ᱢᱮᱱᱟᱜᱼᱟ, ᱢᱤᱫᱴᱟᱝ ᱫᱚ ᱦᱩᱭᱩᱜ ᱠᱟᱱᱟ ᱱᱚᱣᱟ ᱵᱚᱦᱚᱜ ᱨᱮ ᱚᱱᱟ ᱞᱟᱜᱟᱭᱟᱹᱧ, ᱛᱟᱨᱯᱚᱨ ᱪᱚᱸᱫᱟ ᱦᱩᱭᱩᱜ ᱛᱤᱧᱟ, ᱠᱟᱹᱴᱤᱡ ᱪᱩᱞᱩᱝ ᱚᱲᱟᱜ ᱠᱚ ᱜᱩᱪᱷᱟᱹ ᱜᱩᱪᱷᱤ ᱦᱩᱭᱩᱜ ᱛᱤᱧᱟ᱾ ᱛᱚ ᱚᱱᱟᱜᱮ ᱵᱷᱟᱹᱵᱤ ᱠᱤᱧ ᱮᱠᱞᱟ ᱜᱮ ᱥᱴᱟᱨᱴ ᱞᱮᱜᱤᱧ ᱟᱨ ᱟᱯᱮ ᱥᱟᱶᱛᱮ ᱱᱚᱣᱟ ᱥᱮᱭᱟᱨ ᱞᱮᱜᱤᱧ᱾ ᱮᱠᱪᱩᱭᱮᱞᱤ ᱱᱚᱣᱟ ᱠᱟᱨᱚᱱ ᱛᱮᱜᱮ ᱟᱹᱞᱤᱧ ᱫᱚ ᱵᱷᱤᱰᱤᱭᱳ ᱵᱟᱹᱞᱤᱧ ᱵᱮᱱᱟᱣ ᱫᱟᱲᱮᱭᱟᱜ ᱠᱟᱱᱟᱞᱤᱧ᱾ ᱡᱷᱚᱛᱚ ᱦᱚᱲ ᱯᱨᱮ ᱯᱮ, ᱟᱹᱞᱤᱧ ᱦᱚᱸ ᱵᱷᱚᱜᱚᱵᱟᱱ ᱴᱷᱮᱱ, ᱢᱟᱱᱮ ᱟᱹᱞᱤᱧ ᱦᱚᱸ ᱵᱚᱸᱜᱟ ᱵᱩᱨᱩ ᱴᱷᱮᱱ ᱯᱨᱮ ᱟᱹᱞᱤᱧ ᱡᱮᱱᱚ ᱞᱚᱜᱚᱱ ᱜᱮ ᱵᱮᱥᱚᱜ ᱢᱟᱭ᱾ ᱟᱯᱮ ᱡᱷᱚᱛᱚ ᱦᱚᱲ ᱵᱮᱥ ᱛᱮ ᱛᱟᱦᱮᱱ ᱯᱮ, ᱵᱮᱥ ᱞᱮᱠᱟ ᱡᱷᱚᱛᱚ ᱱᱤᱡᱮᱨᱟᱜ ᱦᱚᱲᱢᱚ ᱨᱮᱱᱟᱜ ᱠᱷᱮᱭᱟᱞ ᱠᱚ ᱫᱚᱦᱚᱭ ᱯᱮ᱾ ᱟᱨ ᱪᱮᱫ ᱞᱟᱹᱭᱟᱹᱧ, ᱞᱟᱦᱟ ᱠᱷᱟᱡ ᱛᱚ ᱠᱷᱟᱨᱟᱯ ᱜᱮᱭᱟ, ᱠᱟᱨᱮᱱᱴ ᱦᱚᱸ ᱪᱟᱞᱟᱣ ᱟᱠᱟᱱᱟ, ᱛᱚ ᱱᱚᱝᱠᱟ ᱩᱫᱽᱜᱟᱹᱨ ᱨᱮ ᱫᱩᱲᱩᱵ ᱟᱠᱟᱱᱟᱹᱧ᱾ ᱫᱮᱠᱷᱤ ᱛᱤᱨᱮ ᱠᱟᱨᱮᱱᱴ ᱦᱤᱡᱩᱜᱼᱟ᱾ ᱴᱷᱤᱠ ᱜᱮᱭᱟ ᱛᱚᱵᱮ᱾ ᱯᱩᱨᱟᱹ ᱠᱚᱢᱯᱞᱤᱴ, ᱱᱤᱛᱚᱜ ᱪᱷᱟᱫᱽ ᱪᱟᱞᱟᱜ ᱟᱹᱧ᱾ ᱛᱚ ᱪᱚᱞᱚ ᱧᱮᱞ ᱯᱮ᱾ ᱟᱨ ᱧᱮᱞ ᱫᱟᱲᱮᱭᱟᱜ ᱠᱟᱱᱟ ᱯᱮ ᱤᱧᱟᱹᱜ ᱪᱮᱫ ᱦᱟᱞᱚᱛ ᱦᱩᱭ ᱪᱟᱵᱟ ᱟᱠᱟᱱᱟ, ᱱᱚᱣᱟ ᱠᱚ ᱥᱟᱯᱷᱟ ᱥᱟᱯᱷᱟ ᱛᱮ ᱯᱩᱨᱟᱹ ᱩᱫᱽᱜᱟᱹᱨ ᱪᱟᱵᱟ ᱟᱠᱟᱱᱟᱹᱧ᱾ ᱟᱨ ᱱᱤᱛᱚᱜ ᱱᱚᱣᱟ ᱥᱟᱯᱷᱟ ᱦᱩᱭᱱᱟ, ᱱᱤᱛᱚᱜ ᱪᱟᱞᱟᱜ ᱟᱹᱧ ᱪᱷᱟᱫᱮ, ᱱᱚᱣᱟ ᱛᱟᱥᱮ ᱦᱚᱴᱚ ᱠᱟᱛᱮ ᱦᱤᱡᱩᱜ ᱟᱹᱧ᱾ ᱛᱟᱨᱯᱚᱨᱮ ᱪᱮᱫ ᱪᱤᱠᱟᱹᱭᱟᱹᱧ, ᱫᱟᱠᱟ ᱫᱚ ᱵᱟᱹᱭᱥᱟᱹᱣ ᱦᱩᱭ ᱠᱟᱹᱧ, ᱫᱟᱠᱟ ᱩᱛᱩ ᱠᱚ ᱵᱟᱹᱭᱥᱟᱹᱣ ᱠᱟᱹᱧ᱾ ᱟᱨ ᱪᱮᱫ ᱞᱟᱹᱭ ᱞᱟᱹᱭ ᱱᱚᱣᱟ ᱵᱚᱦᱚᱜ ᱨᱮ ᱞᱟᱜᱟᱣ ᱟᱹᱧ, ᱚᱱᱟ ᱟᱯᱮ ᱥᱟᱶᱛᱮ ᱥᱮᱭᱟᱨ ᱟᱹᱧ ᱱᱟ ᱪᱮᱠᱟ ᱞᱟᱜᱟᱣ ᱟᱹᱧ᱾ ᱛᱚ ᱦᱮᱡ ᱠᱟᱛᱮ ᱛᱟᱨᱯᱚᱨ ᱞᱟᱜᱟᱣ ᱟᱹᱧ᱾ ᱛᱚ ᱪᱚᱞᱚ ᱟᱜᱮ ᱪᱷᱟᱫᱽ ᱠᱷᱚᱱ ᱫᱟᱬᱟᱱ ᱦᱮᱡ ᱞᱮᱜᱮ ᱵᱚᱱ᱾ ᱚᱞᱢᱳᱥᱴ ᱠᱟᱹᱢᱤ ᱠᱚ ᱪᱟᱵᱟ ᱵᱟᱲᱟ ᱠᱟᱛᱮ ᱱᱤᱛᱚᱜ ᱫᱩᱲᱩᱵ ᱟᱠᱟᱱᱟᱹᱧ ᱠᱟᱹᱴᱤᱡ ᱤᱧᱟᱹᱜ ᱩᱵ ᱨᱮᱱᱟᱜ ᱠᱮᱭᱟᱨ ᱦᱟᱛᱟᱣ ᱞᱟᱹᱜᱤᱫ᱾ ᱟᱨ ᱪᱮᱫ ᱞᱟᱹᱭ, ᱩᱵ ᱯᱩᱨᱟᱹ ᱟᱹᱰᱤ ᱜᱟᱱ ᱧᱩᱨᱩᱜ ᱠᱟᱱᱟ, ᱟᱹᱰᱤ ᱜᱟᱱ ᱧᱩᱨᱩᱜ ᱠᱟᱱᱟ ᱟᱨ ᱟᱹᱰᱤ ᱜᱟᱱ ᱠᱷᱟᱨᱟᱯ ᱪᱟᱵᱟ ᱟᱠᱟᱱᱟ᱾ ᱟᱹᱰᱤ ᱫᱤᱱ ᱠᱷᱚᱱ ᱢᱟᱱᱮ ᱪᱮᱫ ᱦᱚᱸ ᱵᱟᱝ ᱠᱚᱨᱟᱣ ᱠᱟᱹᱧ᱾ ᱱᱩᱠᱩ ᱢᱟᱱᱮ ᱨᱚᱲ ᱦᱚᱸ ᱵᱟᱝ ᱨᱚᱲ ᱦᱚᱪᱚ, ᱪᱮᱫ ᱡᱮ ᱠᱟᱹᱢᱤᱭᱟ ᱠᱚ ᱟᱠᱚ ᱜᱮ ᱵᱟᱲᱟᱭᱟᱠᱚ᱾ ᱛᱚ ᱡᱟᱭᱦᱳᱠ, ᱤᱧ ᱱᱤᱛᱚᱜ ᱥᱴᱟᱨᱴ ᱞᱮᱜᱤᱧ, ᱛᱚ ᱧᱮᱞ ᱯᱮ ᱪᱮᱫ ᱪᱤᱠᱟᱹᱭ ᱤᱧ᱾ ᱫᱚ ᱦᱳᱣᱟᱭᱤᱴ ᱵᱟᱞᱟᱴᱟᱜᱮ ᱞᱟᱜᱟᱭᱤᱧ ᱤᱧ ᱫᱚ᱾ ᱠᱟᱹᱴᱤᱡ ᱴᱚᱠ ᱫᱚᱭ ᱞᱟᱜᱟᱭᱤᱧ᱾ ᱮᱭ ᱡᱮ ᱧᱮᱞ ᱫᱟᱲᱮᱭᱟᱜ ᱠᱟᱱᱟ ᱯᱮ, ᱱᱚᱣᱟᱴᱟ ᱱᱤᱛᱚᱜ ᱵᱮᱥ ᱞᱮᱠᱟ ᱜᱷᱟᱱᱴᱟ ᱢᱮᱥᱟ ᱠᱟᱛᱮ ᱛᱟᱨᱯᱚᱨ ᱞᱟᱜᱟᱭᱤᱧ᱾ ᱛᱚ ᱪᱚᱞᱚ᱾ ᱛᱚ ᱤᱧᱟᱹᱜ ᱱᱚᱣᱟ ᱢᱤᱠᱥᱰ ᱦᱩᱭᱱᱟ, ᱱᱤᱛᱚᱜ ᱤᱧ ᱞᱟᱜᱟ ᱞᱟᱹᱜᱤᱫ᱾ ᱛᱚ ᱯᱩᱨᱟᱹ ᱞᱟᱜᱟ ᱠᱟᱛᱮ ᱛᱟᱨᱯᱚᱨ ᱫᱮᱠᱷᱟᱭ ᱯᱮ᱾ ᱪᱮᱫ ᱫᱚ ᱵᱟᱝᱟ, ᱱᱚᱝᱠᱟ ᱱᱚᱝᱠᱟ ᱠᱟᱛᱮ ᱞᱟᱜᱟᱭᱤᱧ ᱱᱟᱦᱟᱜ᱾ ᱱᱚᱝᱠᱟ ᱯᱩᱨᱟᱹ ᱢᱟᱱᱮ ᱜᱚᱲᱟ ᱜᱚᱲᱟ ᱨᱮ ᱯᱩᱨᱟᱹ ᱚᱵᱫᱤ ᱞᱟᱜᱟᱭᱤᱧ᱾ ᱛᱚ ᱪᱚᱞᱚ ᱞᱟᱜᱟ ᱯᱚᱨᱮ ᱛᱟᱨᱯᱚᱨ ᱫᱮᱠᱷᱟᱭ ᱯᱮ᱾ ᱧᱮᱞ ᱫᱟᱲᱮᱭᱟᱜ ᱠᱟᱱᱟ ᱯᱮ ᱯᱩᱨᱟᱹ ᱞᱟᱜᱟ ᱦᱩᱭ ᱠᱮᱜᱼᱟᱹᱧ᱾ ᱮᱠᱪᱩᱭᱮᱞᱤ ᱮᱠᱞᱟ ᱜᱮᱭᱟᱹᱧ ᱛᱚ ᱚᱱᱟ ᱠᱷᱟᱹᱛᱤᱨ ᱵᱷᱤᱰᱤᱭᱳ ᱥᱩᱴ ᱵᱟᱝ ᱫᱟᱲᱮ ᱞᱮᱭᱟᱹᱧ, ᱢᱟᱱᱮ ᱞᱟᱜᱟ ᱞᱟᱜᱟ ᱛᱮ᱾ ᱟᱨ ᱥᱳᱱᱟ ᱦᱚᱸ ᱚᱲᱟᱜ ᱨᱮ ᱵᱟᱹᱱᱩᱭᱟ, ᱵᱟᱝᱠᱷᱟᱱ ᱥᱳᱱᱟ ᱜᱮ ᱞᱟᱜᱟ ᱠᱮᱭᱟᱭ ᱦᱩᱱᱟᱹᱝ᱾ ᱛᱚ ᱴᱷᱤᱠ ᱜᱮᱭᱟ, ᱱᱮᱠᱥᱴ ᱡᱩᱫᱤ ᱠᱳᱱᱳ ᱫᱤᱱ ᱞᱟᱜᱟᱜ ᱤᱧ ᱛᱚ ᱫᱮᱠᱷᱟ ᱯᱮᱭᱟᱹᱧ ᱱᱟ ᱟᱯᱮ ᱦᱚᱸ᱾ ᱟᱨ ᱪᱮᱫ ᱞᱟᱹᱭᱟᱹᱧ, ᱵᱟᱝ ᱨᱚᱯᱚᱲ ᱫᱟᱲᱮᱭᱟᱜ ᱠᱟᱹᱱᱟᱹᱧ, ᱥᱟᱭᱤᱰ ᱨᱮ ᱯᱩᱨᱟᱹ ᱜᱷᱮᱸ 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 ᱟᱣᱟᱡᱽ ᱨᱮᱜᱮ ᱢᱮᱱᱟᱜ ᱠᱚᱣᱟ᱾ ᱵᱟᱝ ᱵᱟᱰᱟᱭ ᱩᱱᱠᱩᱣᱟᱜ ᱠᱟᱹᱢᱤ ᱛᱤᱥ ᱪᱟᱵᱟᱜ ᱛᱟᱠᱚᱣᱟ᱾ ᱫᱟᱲᱮᱭᱟᱜ ᱠᱟᱱᱟ ᱯᱮ, 1 ᱜᱷᱚᱱᱴᱟ ᱫᱚᱦᱚᱭᱤᱧ, 1 ᱜᱷᱚᱱᱴᱟ ᱯᱚᱨᱮ ᱛᱩᱯᱩᱱᱟᱹᱧ᱾ ᱛᱚ ᱛᱩᱯᱩ ᱯᱷᱟᱨᱪᱟ ᱠᱟᱛᱮ ᱟᱨ ᱥᱳᱱᱟ ᱵᱟᱦᱟᱨ ᱥᱮᱱ ᱪᱟᱞᱟᱣ ᱟᱠᱟᱱᱟ, ᱩᱱᱤ ᱦᱮᱡ ᱞᱮᱠᱷᱟᱱ ᱡᱚᱠᱷᱚᱱ ᱡᱚᱢᱟᱞᱤᱧ ᱛᱚᱠᱷᱚᱱ ᱟᱵᱟᱨ ᱦᱤᱡᱩᱜ ᱠᱟᱱᱟᱞᱤᱧ, ᱴᱷᱤᱠ ᱜᱮᱭᱟ? ᱦᱮᱱᱟᱝ ᱠᱷᱚᱱ ᱵᱟᱢ ᱛᱟᱦᱮᱸ ᱞᱮᱱᱟᱢ, ᱮᱠᱞᱟ ᱜᱮ ᱛᱟᱦᱮᱸ ᱞᱮᱱᱟᱹᱧ᱾ ᱡᱟᱦᱟᱱᱟᱜ ᱢᱤᱫᱴᱟᱝ ᱞᱟᱹᱭ ᱢᱮ, ᱞᱟᱹᱭ ᱢᱮ᱾ ᱛᱮᱦᱮᱧ ᱫᱚ ᱵᱟᱭ ᱞᱟᱹᱭᱮᱜᱼᱟᱭ ᱡᱟᱦᱟᱱᱟᱜ ᱠᱤᱪᱷᱩ, ᱢᱚᱱᱮ ᱵᱮᱥ ᱵᱟᱝ ᱛᱟᱭᱟ ᱚᱱᱟ ᱠᱷᱟᱹᱛᱤᱨ, ᱟᱨ ᱫᱚᱛᱚ ᱦᱚᱸ ᱵᱟᱝ ᱛᱟᱭᱟ᱾ ᱴᱷᱤᱠ ᱜᱮᱭᱟ ᱛᱚᱵᱮ, ᱟᱹᱞᱤᱧ ᱫᱚ ᱡᱚᱢ ᱵᱟᱲᱟ ᱦᱩᱭ ᱠᱟᱛᱮ ᱱᱤᱛ ᱫᱚ ᱡᱟᱹᱯᱤᱫ ᱞᱟᱹᱜᱤᱫ ᱞᱤᱧ᱾ ᱛᱚ ᱫᱮᱠᱷᱤ ᱤᱧ ᱪᱮᱫ ᱪᱤᱠᱟᱹᱭᱟᱹᱧ, ᱱᱩᱭ ᱠᱟᱹᱴᱤᱡ ᱡᱟᱹᱯᱤᱫᱟᱭ ᱟᱨ ᱤᱧ ᱠᱟᱹᱴᱤᱡ ᱫᱮᱠᱷᱤ ᱪᱮᱫ ᱠᱚ ᱠᱟᱹᱢᱤ ᱠᱚ ᱢᱮᱱᱟᱜᱼᱟ ᱚᱱᱟ ᱠᱚ ᱠᱚᱨᱟᱣ ᱞᱟᱹᱜᱤᱫ᱾ ᱛᱚ ᱴᱷᱤᱠ ᱜᱮᱭᱟ, ᱱᱚᱣᱟ ᱵᱷᱤᱰᱤᱭᱳ ᱱᱚᱰᱮ ᱜᱮ ᱮᱱᱰ ᱮᱜ ᱟᱹᱧ᱾ ᱜᱟᱯᱟ ᱵᱮᱥ ᱞᱮᱠᱟ ᱵᱮᱱᱟᱣᱤᱧ ᱱᱟᱦᱟᱜ, ᱱᱤᱛᱚᱜ ᱢᱟ ᱢᱩᱰ ᱵᱮᱥ ᱵᱟᱝ ᱛᱟᱹᱞᱤᱧᱟ, ᱛᱚ ᱚᱱᱟ ᱠᱷᱟᱹᱛᱤᱨ ᱵᱮᱥ ᱞᱮᱠᱟᱛᱮ ᱵᱟᱹᱞᱤᱧ ᱥᱩᱴ ᱫᱟᱲᱮᱭᱟᱜ ᱠᱟᱱᱟᱞᱤᱧ᱾ ᱛᱚ ᱛᱮᱦᱮᱧᱟᱜ ᱵᱷᱤᱰᱤᱭᱳ ᱫᱚ ᱱᱤᱱᱴᱩᱠᱩ ᱜᱮ᱾ ᱡᱚᱛᱚ ᱦᱚᱲ ᱵᱮᱥᱛᱮ ᱱᱟᱯᱟᱭ ᱛᱮ ᱛᱟᱦᱮᱱ ᱯᱮ, ᱟᱨ ᱡᱩᱫᱤ ᱟᱹᱞᱤᱧᱟᱜ ᱵᱷᱤᱰᱤᱭᱳ ᱠᱚ ᱠᱩᱥᱤᱜ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ ᱱᱤᱦᱟᱹᱛᱤ ᱠᱚᱨᱟᱭ ᱯᱮ, ᱟᱨ ᱥᱟᱶᱛᱮ ᱥᱟᱵᱥᱠᱨᱟᱭᱤᱵ ᱦᱚᱸ ᱠᱚᱨᱟᱣ ᱛᱟᱨᱟᱭ ᱯᱮ᱾ ᱴᱷᱤᱠ ᱛᱚ? ᱴᱷᱤᱠ ᱜᱮᱭᱟ ᱛᱚᱵᱮ, ᱴᱟᱴᱟ᱾